ᱜᱚᱜᱚ ᱵᱟᱵᱟ, ᱵᱚᱭᱦᱟ ᱢᱤᱥᱨᱟ, ᱤᱧ ᱛᱚᱨᱚᱯ ᱠᱷᱚᱱ ᱫᱩᱞᱟᱹᱲ ᱯᱮᱨᱮᱡ ᱡᱚᱦᱟᱨ᱾ ᱟᱵᱚ ᱠᱚ ᱛᱟᱞᱟᱨᱮ ᱟᱨᱦᱚᱸ ᱥᱟᱢᱟᱡᱤᱠ ᱠᱟᱛᱷᱟᱧ ᱟᱹᱜᱩ ᱠᱟᱫᱟ᱾ ᱥᱟᱢᱟᱡᱤᱠ ᱠᱟᱛᱷᱟ ᱨᱮ ᱟᱭᱢᱟ ᱞᱮᱠᱟᱱ ᱟᱵᱚ ᱥᱚᱢᱟᱡᱽ ᱨᱮ ᱥᱚᱢᱟᱡᱽ ᱥᱮᱵᱤ ᱦᱮᱱᱟᱜ ᱠᱚᱣᱟ᱾ ᱟᱹᱰᱤ ᱱᱟᱯᱟᱭ ᱠᱟᱛᱷᱟ ᱡᱮ ᱥᱚᱢᱟᱡᱽ ᱞᱟᱹᱜᱤᱫ ᱠᱚ ᱜᱟᱞᱢᱟᱨᱟᱣ ᱠᱟᱱᱟ, ᱥᱚᱢᱟᱡᱽ ᱪᱮᱠᱟᱛᱮ ᱥᱩᱫᱷᱟᱹᱨᱚᱜ ᱛᱟᱵᱚᱱᱟ, ᱪᱮᱫ ᱟᱜᱮ ᱟᱵᱚ ᱵᱟᱲᱦᱟᱜᱼᱟ, ᱚᱱᱟ ᱵᱟᱨᱮᱛᱮ ᱱᱟᱯᱟᱭ ᱱᱟᱯᱟᱭ ᱠᱚ ᱠᱟᱛᱷᱟᱭᱮᱫᱟ᱾ ᱚᱱᱟ ᱵᱤᱪ ᱨᱮ ᱢᱤᱫᱴᱮᱱ ᱟᱵᱚ ᱥᱚᱢᱟᱡᱽ ᱨᱮᱜᱮ ᱵᱟᱹᱨᱭᱟᱹ ᱦᱮᱢᱵᱨᱚᱢ ᱯᱮ ᱟᱸᱡᱚᱢ ᱵᱟᱲᱟ ᱠᱟᱫᱮᱭᱟ ᱥᱮ ᱧᱮᱞ ᱵᱟᱲᱟ ᱠᱟᱫᱮᱭᱟ, ᱤᱭᱩᱴᱩᱵᱽ, ᱟᱵᱚᱣᱟᱜ ᱫᱤᱥᱚᱢ ᱤᱭᱩᱴᱩᱵᱽ ᱪᱮᱱᱮᱞ ᱮ ᱪᱟᱹᱞᱩᱭᱮᱫ ᱠᱟᱱ᱾ ᱱᱩᱭ ᱦᱚᱸ ᱵᱟᱹᱲᱤᱡ ᱵᱟᱹᱲᱤᱡ ᱠᱟᱛᱷᱟᱭ ᱜᱟᱞᱢᱟᱨᱟᱣ ᱫᱟ ᱥᱚᱢᱟᱡᱽ ᱵᱟᱨᱮᱛᱮ, ᱟᱹᱰᱤ ᱵᱟᱹᱲᱤᱡ ᱵᱟᱹᱲᱤᱡ ᱠᱟᱛᱷᱟ᱾ ᱥᱚᱢᱟᱡᱽ ᱪᱮᱫ ᱠᱟᱛᱮ ᱵᱚᱱ ᱟᱜᱮ ᱵᱚᱱ ᱵᱟᱲᱦᱟᱣᱟ, ᱪᱮᱫ ᱠᱟᱛᱮ ᱵᱚᱱ ᱵᱩᱡᱷᱟᱹᱣᱟ, ᱚᱱᱠᱟᱱᱟᱜ ᱤᱭᱟᱹ ᱠᱟᱛᱷᱟᱭ ᱜᱟᱞᱢᱟᱨᱟᱣ ᱫᱟ ᱥᱚᱢᱟᱡᱽ ᱵᱷᱤᱛᱤᱨ ᱨᱮ, ᱟᱵᱚ ᱠᱚ ᱛᱟᱞᱟᱨᱮ᱾ ᱟᱹᱰᱤ ᱟᱹᱰᱤ ᱨᱟᱹᱥᱠᱟᱹ ᱠᱟᱛᱷᱟ᱾ ᱱᱟᱥᱮ ᱱᱩᱭᱟᱜ ᱠᱟᱛᱷᱟ ᱢᱚᱡᱽ ᱵᱟᱹᱧ ᱟᱸᱡᱚᱢ ᱞᱮᱫ ᱛᱟᱭᱟ, ᱵᱚᱞᱮ ᱮᱜᱮᱨ ᱠᱟᱱᱟᱭ ᱫᱮ ᱢᱟᱹᱨᱤᱭᱟᱹ, ᱫᱮ ᱢᱟᱹᱨᱤᱭᱟᱹ ᱮᱜᱮᱨ ᱠᱟᱱᱟ᱾ ᱡᱮ ᱢᱤᱫᱴᱮᱱ ᱵᱷᱤᱰᱤᱭᱳᱭ ᱵᱮᱱᱟᱣ ᱠᱟᱫᱟ ᱥᱩᱠᱩᱢᱟᱨ ᱥᱚᱨᱮᱱᱟᱜ᱾ ᱥᱩᱠᱩᱢᱟᱨ ᱥᱚᱨᱮᱱ ᱪᱮᱫ ᱵᱟᱭ ᱪᱮᱠᱟ ᱞᱮᱫ? ᱵᱮᱨᱮᱞ ᱫᱟᱜ ᱛᱮ ᱵᱟᱯᱞᱟ ᱠᱮᱫᱮᱭᱟ ᱥᱮ ᱵᱟᱭ ᱵᱟᱯᱞᱟ ᱞᱮᱫᱮᱭᱟ, ᱚᱱᱟ ᱵᱩᱡᱷᱟᱹᱣ ᱵᱟᱹᱧ ᱧᱟᱢ ᱮᱫᱟ ᱡᱮ ᱵᱮᱨᱮᱞ ᱫᱟᱜ ᱪᱮᱫ ᱠᱟᱱᱟ, ᱵᱮᱨᱮᱞ ᱫᱟᱜ ᱢᱚᱛᱞᱚᱵ ᱪᱮᱫ ᱠᱟᱱᱟ ᱵᱟᱹᱧ ᱵᱟᱲᱟᱭᱟ, ᱚᱱᱟ ᱫᱚ ᱵᱟᱫᱽ ᱨᱮ ᱜᱟᱞᱢᱟᱨᱟᱣᱟ᱾ ᱟᱨ ᱚᱱᱟ ᱦᱟᱺᱰᱤ ᱪᱚᱰᱚᱨ ᱞᱮᱫᱟ ᱥᱮ ᱵᱟᱭ ᱪᱚᱰᱚᱨ ᱞᱮᱫᱟ, ᱚᱱᱟ ᱠᱷᱟᱱ ᱛᱮ ᱵᱟᱹᱨᱭᱟᱹ ᱦᱮᱢᱵᱨᱚᱢ ᱫᱚ ᱥᱩᱠᱩᱢᱟᱨ ᱥᱚᱨᱮᱱ ᱫᱚ ᱠᱟᱹᱴᱤᱡ ᱮᱜᱮᱨ ᱦᱚᱪᱚᱭᱮᱱᱟ᱾ ᱱᱟᱥᱮ ᱵᱷᱤᱰᱤᱭᱳ ᱧᱮᱞ ᱯᱮ ᱪᱮᱫ ᱞᱮᱠᱟ ᱮᱜᱮᱨ ᱦᱚᱪᱚᱭᱮᱱᱟ᱾ ᱥᱟᱱᱟᱢ ᱠᱚ ᱡᱚᱦᱟᱨ᱾ ᱟᱵᱚᱣᱟᱜ ᱫᱤᱥᱚᱢ ᱤᱭᱩᱴᱩᱵᱽ ᱪᱮᱱᱮᱞ ᱦᱚᱛᱮᱡ ᱛᱮ ᱛᱤᱦᱤᱧ ᱤᱧ ᱜᱚᱴᱟ ᱫᱤᱥᱚᱢ ᱨᱮᱱ ᱦᱚᱲ ᱢᱤᱫ ᱱᱚᱝᱠᱟᱱ ᱵᱚᱠᱟ ᱪᱳᱫᱟ ᱦᱚᱲᱟᱜ ᱤᱧ ᱵᱤᱪᱟᱹᱨ ᱞᱟᱹᱭ ᱠᱟᱛᱮᱧ ᱟᱸᱡᱚᱢ ᱟᱵᱚᱱᱟ᱾ ᱵᱚᱠᱟ ᱪᱳᱫᱟ ᱠᱮᱦᱮᱠᱟᱨ ᱥᱩᱠᱩᱢᱟᱨ ᱥᱚᱨᱮᱱ, ᱟᱢ ᱵᱟᱲᱟᱭ ᱠᱟᱜ ᱫᱚᱨᱠᱟᱨ ᱠᱟᱱᱟ ᱱᱚᱰᱮ᱾ ᱟᱸᱡᱚᱢ ᱠᱮᱫᱟ ᱯᱮ ᱵᱚᱭᱦᱟ, ᱪᱮᱫ ᱞᱮᱠᱟᱱ ᱮᱜᱮᱨ ᱠᱟᱱᱟ ᱱᱤᱭᱟᱹ ᱫᱚ? ᱟᱯᱮ ᱯᱮ ᱜᱩᱱᱟᱹᱱᱚᱜ ᱯᱮ ᱛᱟᱵᱚᱱ ᱯᱮ, ᱫᱤᱥᱚᱢ ᱨᱮᱱ ᱦᱚᱲ᱾ ᱱᱩᱭ ᱵᱟᱹᱲᱦᱤᱭᱟᱹ ᱠᱟᱱᱟᱭ ᱥᱚᱢᱟᱡᱽ ᱥᱮᱵᱤ, ᱵᱟᱹᱲᱦᱤᱭᱟᱹ ᱤᱭᱩᱴᱩᱵᱽ ᱢᱟᱫᱽᱫᱷᱚᱢ ᱛᱮ ᱦᱚᱲᱮ ᱥᱚᱢᱡᱷᱟᱣᱮᱫ ᱵᱚᱱᱟ, ᱟᱵᱚᱭ ᱥᱚᱢᱡᱷᱟᱣᱮᱫ ᱵᱚᱱᱟ, ᱟᱹᱰᱤ ᱨᱟᱹᱥᱠᱟᱹ ᱠᱟᱛᱷᱟ᱾ ᱞᱮᱠᱤᱱ ᱥᱩᱠᱩᱢᱟᱨ ᱥᱚᱨᱮᱱ ᱪᱮᱫ ᱵᱟᱝ ᱮ ᱜᱟᱹᱞᱛᱤ ᱠᱮᱫᱟ? ᱟᱨ ᱩᱱᱤ ᱜᱟᱹᱞᱛᱤ ᱞᱟᱹᱜᱤᱫ ᱛᱮ ᱩᱱᱟᱹᱜ ᱵᱟᱹᱲᱤᱡ ᱵᱟᱹᱲᱤᱡ ᱮᱜᱮᱨ, ᱫᱚᱜᱽᱞᱟ, ᱛᱚ ᱥᱚᱨᱤ, ᱫᱚᱜᱽᱞᱟ ᱫᱚ ᱵᱟᱝ, ᱵᱚᱠᱟ ᱪᱳᱫᱟ, ᱠᱷᱮᱯᱟ ᱪᱳᱫᱟ, ᱪᱳᱫᱟ ᱪᱳᱫᱟ᱾ ᱚᱱᱟ ᱵᱷᱤᱰᱤᱭᱳ ᱨᱮᱧ ᱧᱮᱞ ᱠᱮᱫᱟ, ᱯᱩᱨᱟᱹ ᱵᱷᱤᱰᱤᱭᱳ 13 ᱢᱤᱱᱤᱴ ᱨᱮᱱᱟᱜ ᱠᱟᱱ ᱛᱟᱭᱟ, ᱵᱚᱞᱮ ᱯᱩᱨᱟᱹ ᱵᱷᱤᱰᱤᱭᱳ ᱨᱮ ᱮᱠᱮᱱ ᱵᱚᱠᱟ ᱪᱳᱫᱟ ᱜᱮ ᱮᱜᱮᱨ ᱠᱟᱫᱟ, ᱠᱷᱟᱹᱞᱤ ᱵᱚᱠᱟ ᱪᱳᱫᱟ, ᱵᱚᱠᱟ ᱪᱳᱫᱟ᱾ ᱩᱱᱤ ᱡᱟᱦᱟᱸ ᱮᱱᱛᱮ ᱟᱵᱚ ᱥᱚᱢᱟᱡᱽ ᱨᱮ ᱮᱠᱮᱱ ᱵᱚᱱ ᱜᱟᱹᱞᱛᱤᱭᱮᱫᱟ, ᱦᱟᱨᱮᱠ ᱦᱚᱲ ᱵᱚᱱ ᱜᱟᱹᱞᱛᱤᱭᱮᱫᱟ᱾ ᱩᱱᱤ ᱦᱚᱸ ᱢᱤᱫᱴᱮᱱ ᱥᱟᱢᱟᱡᱤᱠ ᱠᱟᱨᱭᱚᱠᱚᱨᱛᱟ ᱠᱟᱱ ᱜᱮᱭᱟᱭ᱾ ᱱᱟᱥᱮ ᱜᱟᱹᱞᱛᱤ ᱠᱟᱱᱟᱢ ᱟᱢ ᱵᱟᱹᱨᱭᱟᱹ ᱦᱮᱢᱵᱨᱚᱢ, ᱟᱢᱤᱧ ᱢᱮᱛᱟᱢ ᱠᱟᱱᱟ, ᱟᱜᱟᱨ ᱱᱤᱭᱟᱹ ᱵᱷᱤᱰᱤᱭᱳᱢ ᱧᱮᱞᱮᱫ ᱠᱟᱱ ᱠᱷᱟᱡ, ᱟᱢ ᱦᱚᱸ ᱢᱤᱫᱴᱮᱱ ᱯᱟᱲᱦᱟᱣ ᱞᱮᱠᱷᱟ ᱤᱭᱟᱹ ᱦᱚᱲ ᱠᱟᱱᱟᱢ, ᱵᱤ ᱮ ᱠᱟᱫᱟᱢ ᱥᱮ ᱮᱢ ᱮ ᱮᱢ ᱠᱟᱫᱟ ᱥᱮ ᱪᱮᱫ, ᱚᱠᱚᱭ ᱵᱟᱲᱟᱭᱟ, ᱚᱱᱟ ᱵᱷᱤᱰᱤᱭᱳ ᱨᱮᱜᱮᱢ ᱨᱚᱲ ᱠᱟᱫᱟ᱾ ᱞᱮᱠᱤᱱ ᱟᱢᱤᱧ ᱢᱮᱛᱟᱢ ᱠᱟᱱᱟ, ᱩᱱᱟᱹᱜ ᱯᱟᱲᱦᱟᱣ ᱠᱟᱱᱟᱢ, ᱴᱷᱤᱠ ᱜᱮᱭᱟ, ᱠᱤᱱ ᱯᱟᱲᱦᱟᱣ, ᱚᱱᱟ ᱯᱟᱲᱦᱟᱣ, ᱩᱱᱟᱹᱜ ᱯᱟᱲᱦᱟᱣ ᱱᱟᱢ, ᱚᱱᱟ ᱯᱟᱲᱦᱟᱣ ᱨᱮ ᱱᱤᱭᱟᱹ ᱮᱜᱮᱨ ᱛᱟᱦᱮᱸ ᱠᱟᱱᱟ ᱵᱚᱞᱮ, ᱟᱢ ᱱᱤᱝᱠᱟ ᱮᱜᱮᱨ ᱢᱮ, ᱵᱚᱠᱟ ᱪᱳᱫᱟ, ᱠᱷᱮᱯᱟ ᱪᱳᱫᱟ᱾ ᱦᱮᱸ? ᱦᱮᱸ, ᱮᱱᱠᱷᱟᱱ ᱥᱮ ᱟᱢ ᱮᱜᱮᱨᱮᱢ ᱚᱱᱟ ᱯᱟᱲᱦᱟᱣ ᱠᱚᱢ ᱪᱮᱫ ᱠᱟᱫᱟ? ᱥᱮ ᱚᱱᱟ ᱵᱩᱠ ᱨᱮ ᱚᱱᱠᱟᱱᱟᱜ ᱚᱞ ᱠᱟᱱ ᱛᱟᱦᱮᱸᱜᱼᱟ? ᱥᱮ ᱚᱱᱟ ᱠᱤᱛᱟᱹᱵ ᱨᱮ ᱚᱱᱠᱟᱱᱟᱜ ᱵᱚᱠᱟ ᱪᱳᱫᱟ ᱚᱞ ᱠᱟᱱ ᱛᱟᱦᱮᱸᱜᱼᱟ ᱡᱮ ᱵᱚᱞᱮ ᱮᱱᱠᱟ ᱟᱢ ᱥᱚᱢᱟᱡᱽ ᱨᱮᱱ ᱦᱚᱲ ᱮᱜᱮᱨ ᱠᱚᱢ? ᱟᱢ ᱫᱚ ᱱᱤᱭᱟᱹ ᱢᱚᱡᱽ ᱵᱟᱢ ᱮᱜᱮᱨ ᱠᱟᱱᱟ᱾ ᱟᱨ ᱦᱟᱨᱮᱠ ᱵᱷᱤᱰᱤᱭᱳ ᱟᱢᱟᱜ ᱠᱚ ᱧᱮᱞᱮᱫ ᱛᱟᱢᱟ᱾ ᱦᱟᱨᱮᱠ ᱤᱧ ᱧᱮᱞ ᱠᱮᱫᱟ, ᱚᱱᱠᱟᱧ ᱟᱹᱭᱠᱟᱹᱣ ᱫᱟ ᱵᱚᱞᱮ ᱤᱧ ᱜᱮᱢ ᱮᱜᱮᱨ ᱫᱤᱧᱟ᱾ ᱧᱩᱛᱩᱢ ᱩᱱᱤᱭᱟᱜ ᱮᱢ ᱨᱚᱲ ᱮᱫᱟ, ᱞᱮᱠᱤᱱ ᱵᱚᱠᱟ ᱪᱳᱫᱟᱢ ᱨᱚᱲ ᱮᱫᱟ ᱵᱟᱝ, ᱚᱱᱠᱟ ᱟᱹᱭᱠᱟᱹᱜ ᱠᱟᱱᱟ ᱵᱚᱞᱮ ᱤᱧ ᱜᱮᱢ ᱮᱜᱮᱨ ᱫᱤᱧᱟ᱾ ᱟᱨ ᱦᱟᱨᱮᱠ ᱦᱚᱲ ᱱᱤᱭᱟᱹ ᱵᱷᱤᱰᱤᱭᱳ ᱠᱚ ᱧᱮᱞ ᱠᱟᱜ ᱛᱟᱢᱟ᱾ ᱠᱚᱢ ᱥᱮ ᱠᱚᱢ 4-5 ᱦᱟᱡᱟᱨ ᱵᱷᱤᱭᱩᱡᱽ ᱚᱱᱟ ᱨᱮ ᱢᱮᱱᱟᱜᱼᱟ, 4-5 ᱦᱟᱡᱟᱨ ᱦᱚᱲ ᱠᱚ ᱧᱮᱞ ᱠᱟᱜ ᱛᱟᱢᱟ ᱚᱱᱟ ᱵᱷᱤᱰᱤᱭᱳ᱾ ᱞᱮᱠᱤᱱ ᱟᱢ ᱱᱟᱥᱮᱭᱟᱜ ᱯᱟᱲᱦᱟᱣ ᱞᱤᱠᱷᱟᱹ ᱜᱮᱭᱟᱢ, ᱟᱨ ᱞᱮᱠᱤᱱ ᱱᱤᱝᱠᱟᱱ ᱮᱜᱮᱨ ᱪᱮᱫᱟᱜ ᱦᱮᱱᱟᱜ ᱛᱟᱢᱟ? ᱜᱟᱹᱞᱛᱤ ᱢᱟ ᱡᱚᱛᱚ ᱦᱚᱲ ᱵᱚᱱ ᱜᱟᱹᱞᱛᱤᱭᱮᱫ ᱠᱟᱱ ᱜᱮ᱾ ᱟᱫᱚ ᱚᱱᱟᱜᱮᱢ ᱮᱜᱮᱨ ᱠᱮᱭᱟ, ᱱᱤᱝᱠᱟ ᱞᱮᱞᱦᱟ ᱜᱮᱭᱟ ᱥᱮᱢ ᱵᱚᱠᱟ ᱜᱮᱭᱟ ᱥᱮᱢ ᱞᱳᱲᱳ ᱜᱮᱭᱟ, ᱚᱱᱟ ᱫᱚ ᱱᱟᱥᱮ ᱥᱟᱡᱟᱵ ᱠᱟᱱᱟ᱾ ᱟᱢ ᱫᱚ ᱵᱚᱠᱟ ᱪᱳᱫᱟᱢ ᱮᱜᱮᱨᱟ, ᱛᱚ ᱵᱚᱠᱟ ᱪᱳᱫᱟ ᱢᱚᱛᱞᱚᱵ ᱪᱮᱫ ᱦᱩᱭᱩᱜ ᱠᱟᱱᱟ? ᱱᱤᱭᱟᱹ ᱟᱢ ᱜᱩᱱᱟᱹᱱᱚᱜ ᱢᱮ᱾ ᱢᱚᱛᱞᱚᱵ ᱪᱮᱫ ᱦᱩᱭᱩᱜ ᱠᱟᱱᱟ ᱵᱚᱠᱟ ᱪᱳᱫᱟ ᱢᱚᱛᱞᱚᱵ? ᱟᱵᱚ ᱡᱚᱛᱚ ᱦᱚᱲ ᱵᱚᱱ ᱵᱚᱠᱟ ᱪᱳᱫᱟ ᱜᱮᱭᱟ, ᱟᱢ ᱦᱚᱸᱢ ᱵᱚᱠᱟ ᱪᱳᱫᱟ ᱜᱮᱭᱟ᱾ ᱚᱱᱟ ᱪᱳᱫᱟ ᱠᱷᱚᱡ ᱜᱮᱢ ᱦᱮᱡ ᱟᱠᱟᱱᱟ, ᱤᱧ ᱦᱚᱸ ᱚᱱᱟ ᱪᱳᱫᱟ ᱠᱷᱚᱡ ᱜᱤᱧ ᱦᱮᱡ ᱟᱠᱟᱱᱟ᱾ ᱟᱨ ᱚᱱᱟ ᱪᱳᱫᱟ ᱪᱳᱫᱟ ᱜᱮᱢ ᱨᱚᱲᱟ, ᱟᱹᱰᱤ ᱢᱚᱡᱽ ᱟᱸᱡᱚᱢᱚᱜ ᱠᱟᱱᱟ ᱵᱚᱭᱦᱟ᱾ ᱤᱧ ᱦᱚᱸ ᱱᱤᱭᱟᱹᱧ ᱨᱚᱲ ᱮᱫᱟ ᱵᱟᱝ, ᱟᱹᱰᱤ ᱟᱥᱠᱮᱛ ᱤᱧ ᱟᱹᱭᱠᱟᱹᱣ ᱮᱫᱟ᱾ ᱤᱧ ᱦᱚᱸ ᱱᱤᱭᱟᱹ ᱵᱷᱤᱰᱤᱭᱳ ᱵᱟᱝ ᱵᱮᱱᱟᱣ ᱦᱳᱱᱟ ᱪᱟᱦᱤᱭᱮ, ᱞᱮᱠᱤᱱ ᱤᱧ ᱟᱢ ᱥᱟᱢᱡᱷᱟᱣ ᱞᱮᱠᱟᱛᱤᱧ ᱠᱩᱞᱤ ᱠᱳᱥᱤᱥ ᱮᱫᱟ, ᱟᱵᱚ ᱥᱚᱢᱟᱡᱽ ᱨᱮᱱ ᱦᱚᱲ ᱥᱟᱢᱡᱷᱟᱣ ᱞᱮᱠᱟᱛᱤᱧ ᱠᱳᱥᱤᱥ ᱮᱫᱟ ᱱᱤᱭᱟᱹ ᱟᱢᱟᱜ ᱢᱟᱫᱷᱭᱚᱢ ᱛᱮ᱾ ᱵᱚᱞᱮ ᱡᱟᱦᱟᱱᱟᱜ ᱜᱮ ᱟᱵᱚ ᱥᱚᱢᱟᱡᱽ ᱠᱚ ᱜᱟᱹᱞᱛᱤ, ᱞᱮᱠᱤᱱ ᱪᱳᱫᱟ, ᱟᱨ ᱥᱟᱢᱟᱡᱤᱠ ᱠᱟᱨᱭᱚᱠᱚᱨᱛᱟ ᱞᱟᱹᱜᱤᱫ ᱫᱚ ᱪᱳᱫᱟ ᱥᱚᱵᱫ, ᱮᱜᱮᱨ ᱥᱚᱵᱫ ᱫᱚ ᱵᱟᱝ ᱦᱳᱱᱟ ᱪᱟᱦᱤᱭᱮ᱾ ᱥᱟᱢᱡᱷᱟᱣ ᱦᱳᱱᱟ ᱪᱟᱦᱤᱭᱮ ᱢᱚᱡᱽ ᱞᱮᱠᱟᱛᱮ, ᱛᱚᱵᱮ ᱢᱚᱡᱽ ᱮ ᱵᱩᱡᱷᱟᱹᱣᱟ᱾ ᱟᱢ ᱢᱟ ᱵᱟᱹᱲᱤᱡ ᱵᱟᱹᱲᱤᱡ ᱮᱢ ᱮᱜᱮᱨ ᱫᱮᱭᱟ, ᱚᱱᱟᱛᱮ ᱵᱩᱡᱷᱟᱹᱣ ᱜᱮᱭᱟ? ᱵᱟᱭ ᱵᱩᱡᱷᱟᱹᱣᱟ᱾ ᱚᱱᱠᱟ ᱦᱚᱲ ᱟᱵᱚ ᱵᱚᱱ ᱵᱟᱹᱲᱤᱡᱚᱜ ᱠᱟᱱᱟ᱾ ᱱᱤᱛᱚᱜ ᱚᱱᱠᱟ ᱩᱱᱟᱹᱜ ᱱᱤᱭᱟᱹ ᱥᱳᱥᱟᱞ ᱢᱤᱰᱤᱭᱟ ᱨᱮ ᱚᱱᱠᱟᱢ ᱮᱜᱮᱨ ᱠᱮᱫᱮᱭᱟ, ᱩᱱᱟᱹᱜ ᱵᱷᱟᱭᱨᱟᱞ ᱮᱱᱟ, ᱩᱱᱟᱹᱜ ᱪᱮᱫ ᱤᱭᱟᱹᱭᱮᱱᱟ, ᱩᱱᱤ ᱟᱢ ᱵᱟᱨᱮᱛᱮ ᱱᱤᱛᱚᱜ ᱮᱸᱫᱽᱨᱮᱜ ᱠᱟᱱᱟ, ᱵᱟᱭ ᱮᱸᱫᱽᱨᱮᱜ ᱠᱟᱱᱟ? ᱩᱱᱟᱹᱜ ᱵᱟᱹᱲᱤᱡ ᱵᱟᱹᱲᱤᱡ ᱮᱜᱮᱨᱟ᱾ ᱚᱱᱟᱜᱮ ᱢᱚᱡᱽ ᱢᱚᱡᱽ ᱵᱷᱤᱰᱤᱭᱳᱢ ᱵᱮᱱᱟᱣ ᱜᱮᱭᱟ, ᱱᱤᱝᱠᱟ ᱜᱮᱢ ᱞᱳᱲᱳ ᱜᱮᱭᱟ ᱥᱮᱢ ᱵᱚᱠᱟ ᱜᱮᱭᱟ, ᱱᱤᱝᱠᱟ ᱫᱚ ᱟᱢ ᱫᱚ ᱵᱟᱝ ᱦᱳᱱᱟ ᱪᱟᱦᱤᱭᱮ ᱛᱷᱟ᱾ ᱥᱮ ᱤᱧ ᱱᱤᱛᱚᱜ ᱟᱢᱤᱧ ᱮᱜᱮᱨ ᱞᱮᱢ ᱠᱷᱟᱱ ᱟᱢ ᱪᱮᱫ ᱞᱮᱠᱟᱢ ᱟᱹᱭᱠᱟᱹᱣᱟ? ᱤᱧ ᱦᱚᱸ ᱢᱤᱫᱴᱤᱡ ᱥᱟᱢᱟᱡᱤᱠ ᱠᱟᱨᱭᱚᱠᱚᱨᱛᱟ ᱠᱟᱹᱱᱟᱹᱧ, ᱟᱜᱟᱨ ᱤᱧ ᱮᱜᱮᱨ ᱢᱮ ᱠᱷᱟᱱ ᱟᱢ, ᱛᱚᱵᱮ ᱤᱧᱟᱹᱜ ᱢᱚᱪᱟ ᱵᱟᱹᱲᱤᱡᱚᱜ ᱠᱟᱱᱟ᱾ ᱵᱩᱡᱷᱟᱹᱣ? ᱤᱧᱟᱹᱜ ᱢᱚᱪᱟ ᱠᱷᱚᱡ ᱜᱮ ᱡᱟᱦᱟᱱᱟᱜ ᱜᱮ ᱵᱟᱹᱲᱤᱡ ᱥᱚᱵᱫᱚ ᱛᱩᱫᱩᱜ ᱠᱷᱟᱡ, ᱛᱚ ᱤᱧᱟᱹᱜ ᱢᱚᱪᱟ ᱜᱮ ᱵᱟᱹᱲᱤᱡᱚᱜᱼᱟ᱾ ᱥᱮ ᱟᱢᱟᱜ ᱢᱚᱪᱟ ᱠᱷᱚᱱᱟᱜ ᱵᱟᱹᱲᱤᱡ ᱥᱚᱵᱫᱚ ᱛᱩᱫ ᱮᱱᱟ, ᱛᱚ ᱟᱢᱟᱜ ᱢᱚᱪᱟ ᱵᱟᱹᱲᱤᱡ ᱟᱠᱟᱱᱟ, ᱫᱤᱥᱚᱢ ᱦᱚᱲ ᱠᱚ ᱧᱮᱞ ᱠᱮᱫ ᱢᱮᱭᱟ, ᱱᱩᱭ ᱢᱟ ᱱᱤᱝᱠᱟᱭ ᱮᱜᱮᱨ ᱠᱟᱱ, ᱵᱟᱹᱲᱤᱡ ᱵᱟᱹᱲᱤᱡ ᱮᱜᱮᱨ ᱠᱟᱱ, ᱥᱟᱢᱟᱡᱤᱠ ᱮ ᱥᱚᱢᱡᱷᱟᱣ ᱠᱩᱥᱤᱥ ᱵᱚᱱᱟ, ᱱᱩᱭ ᱢᱟ ᱱᱤᱝᱠᱟᱭ ᱮᱜᱮᱨ ᱠᱟᱱ᱾ ᱱᱟᱥᱮᱭᱟᱜ ᱜᱩᱱᱟᱹᱱᱚᱜ ᱛᱟᱵᱚᱱ ᱯᱮ, ᱱᱟᱥᱮᱭᱟᱜ ᱦᱩᱫᱤᱥᱚᱜ ᱛᱟᱵᱚᱱ ᱯᱮ᱾ ᱟᱵᱚ ᱢᱟ ᱵᱮᱵᱩᱡᱷᱟᱹᱣ ᱦᱚᱲ ᱞᱮᱠᱟ ᱵᱚᱱ ᱠᱟᱹᱢᱤ ᱠᱟᱱᱟ, ᱵᱮᱵᱩᱡᱷᱟᱹᱣ ᱞᱮᱠᱟ ᱛᱮᱵᱚᱱ ᱪᱟᱞᱟᱜ ᱠᱟᱱᱟ ᱥᱚᱢᱟᱡᱽ ᱨᱮ᱾ ᱚᱱᱟ ᱵᱩᱡᱷᱟᱹᱣ ᱠᱟᱛᱮ ᱡᱟᱦᱟᱱᱟᱜ ᱵᱚᱱ ᱠᱟᱹᱢᱤᱭᱟ, ᱡᱟᱦᱟᱱᱟᱜ ᱥᱚᱪᱟᱹᱣ ᱠᱟᱛᱮ ᱵᱚᱱ ᱠᱟᱹᱢᱤᱭᱟ᱾ ᱤᱧᱟᱹᱜ ᱱᱤᱭᱟᱹ ᱵᱷᱤᱰᱤᱭᱳ ᱵᱮᱱᱟᱣ ᱨᱮᱱᱟᱜ ᱢᱮᱱ ᱢᱟᱠᱥᱚᱫ ᱱᱤᱭᱟᱹ ᱠᱟᱱᱟ, ᱵᱚᱞᱮ ᱟᱵᱚ ᱮᱜᱮᱨ ᱥᱟᱢᱟᱡᱤᱠ ᱦᱚᱲ ᱠᱟᱱᱟ ᱵᱚᱱ, ᱥᱟᱢᱟᱡᱤᱠ ᱠᱟᱨᱭᱚᱠᱚᱨᱛᱟ ᱠᱟᱱᱟ ᱵᱚᱱ, ᱥᱟᱢᱟᱡᱤᱠ ᱠᱟᱨᱭᱚᱠᱚᱨᱛᱟ ᱫᱚ ᱮᱜᱮᱨ ᱵᱟᱝ ᱦᱳᱱᱟ ᱪᱟᱦᱤᱭᱮ, ᱥᱟᱢᱡᱷᱟᱣ ᱦᱳᱱᱟ ᱪᱟᱦᱤᱭᱮ, ᱛᱚᱵᱮ ᱟᱹᱱᱤᱡ ᱥᱟᱢᱡᱷᱟᱣ ᱟᱹᱱᱤᱡ ᱜᱮᱠᱚ ᱵᱩᱡᱷᱟᱹᱣᱟ᱾ ᱮᱜᱮᱨ ᱠᱚᱣᱟᱢ ᱫᱚ ᱟᱢ ᱦᱚᱸ, ᱟᱢ ᱴᱷᱮᱱ ᱦᱚᱸ ᱵᱟᱭ ᱦᱤᱡᱩᱜᱼᱟ ᱩᱥᱟᱹᱨᱛᱮ᱾ ᱤᱧ ᱟᱢ ᱢᱚᱛᱚ ᱫᱚ ᱵᱟᱹᱧ ᱥᱟᱢᱡᱷᱟᱣᱮᱫ ᱢᱮᱭᱟ, ᱤᱧᱟᱹᱜ ᱵᱷᱤᱰᱤᱭᱳ, ᱡᱟᱦᱟᱸ ᱚᱠᱚᱭᱴᱟᱜ ᱵᱷᱤᱰᱤᱭᱳ ᱤᱧ ᱧᱮᱞᱮᱫ ᱠᱟᱱ, ᱩᱱᱤ ᱦᱚᱸᱧ ᱥᱟᱢᱡᱷᱟᱣ ᱫᱮᱭᱟ᱾ ᱦᱟᱨ ᱵᱮᱠᱛᱤ ᱤᱧᱟᱹᱜ ᱵᱷᱤᱰᱤᱭᱳ ᱠᱚ ᱧᱮᱞᱟ ᱵᱟᱝ, ᱩᱱᱠᱩ ᱱᱤᱭᱟᱹ ᱵᱷᱤᱰᱤᱭᱳ ᱢᱟᱫᱽᱫᱷᱚᱢ ᱛᱮᱧ ᱥᱟᱢᱡᱷᱟᱣᱮᱫ ᱯᱮᱭᱟ, ᱥᱟᱢᱡᱷᱟᱣᱮᱫ ᱵᱚᱱᱟ ᱟᱵᱚ ᱦᱚᱲ ᱥᱚᱢᱟᱡᱽ ᱨᱮᱱ ᱟᱹᱫᱤᱵᱟᱹᱥᱤ ᱦᱚᱲ᱾ ᱞᱮᱠᱤᱱ ᱤᱧᱟᱹᱜ ᱠᱟᱛᱷᱟ ᱨᱮ ᱡᱟᱦᱟᱸ ᱩᱱᱟᱹᱜ ᱵᱟᱯᱮ ᱫᱷᱮᱭᱟᱱᱟᱜᱼᱟ, ᱫᱷᱮᱭᱟᱱᱟᱜ ᱯᱮ ᱮᱱᱮᱡ ᱥᱮᱨᱮᱧ ᱨᱮ, ᱨᱟᱹᱥᱠᱟᱹ ᱚᱠᱟ ᱠᱷᱚᱱ ᱦᱤᱡᱩᱜ ᱚᱱᱟ ᱨᱮ, ᱚᱱᱟ ᱨᱟᱹᱥᱠᱟᱹ ᱟᱨ ᱮᱱᱮᱡ ᱥᱮᱨᱮᱧ ᱨᱮ ᱢᱟᱥᱛᱤ ᱫᱚ ᱢᱟᱥᱛᱤ ᱜᱮᱭᱟ, ᱞᱮᱠᱤᱱ ᱟᱵᱚ ᱢᱟᱥᱛᱤ ᱞᱟᱹᱜᱤᱫ ᱦᱚᱸ ᱢᱤᱫᱴᱮᱱ ᱦᱟᱹᱱᱤᱠᱟᱨᱚᱠ ᱦᱮᱱᱟᱜ ᱛᱟᱵᱚᱱᱟ᱾ ᱚᱱᱟ ᱦᱟᱹᱱᱤᱠᱟᱨᱚᱠ ᱛᱮᱜᱮ ᱟᱵᱚ ᱚᱱᱟ ᱢᱟᱥᱛᱤ ᱠᱟᱨᱚᱱ ᱛᱮ ᱟᱵᱚ ᱵᱚᱱ ᱛᱟᱭᱱᱚᱢ ᱠᱟᱱᱟ᱾ ᱥᱟᱹᱦᱤ ᱠᱟᱛᱷᱟ ᱫᱚ ᱱᱤᱭᱟᱹ ᱠᱟᱱᱟ᱾ ᱱᱟᱥᱮᱭᱟᱜ ᱫᱩᱲᱩᱵ ᱠᱟᱛᱮ ᱜᱩᱱᱟᱹᱱᱚᱜ ᱯᱮ, ᱪᱮᱫ ᱵᱚᱞᱮ ᱥᱟᱹᱦᱤ ᱟᱨ ᱜᱟᱞᱟᱛ ᱪᱮᱫ ᱠᱟᱱᱟ᱾ ᱟᱨ ᱤᱧ ᱜᱮ ᱱᱤᱭᱟᱹ ᱜᱤᱧ ᱢᱮᱱᱟ ᱪᱟᱞᱟᱣ ᱪᱟᱞᱟᱣ ᱛᱮ, ᱵᱚᱞᱮ ᱟᱞᱚ ᱯᱮ ᱮᱜᱮᱨᱟ᱾ ᱥᱟᱢᱟᱡᱤᱠ ᱠᱟᱨᱭᱚᱠᱚᱨᱛᱟ ᱠᱟᱱᱟ ᱵᱚᱱ, ᱟᱨ ᱵᱟᱵᱚᱱ ᱮᱜᱮᱨᱟ, ᱥᱟᱢᱡᱷᱟᱣ ᱵᱚᱱ ᱠᱳᱥᱤᱥᱟ, ᱴᱷᱤᱠ ᱜᱮᱭᱟ᱾ ᱟᱨ ᱵᱷᱤᱰᱤᱭᱳ ᱱᱤᱭᱟᱹ ᱯᱮ ᱧᱮᱞ ᱠᱟᱱ ᱵᱚᱭᱦᱟ, ᱟᱹᱰᱤ ᱫᱤᱱ ᱦᱩᱭᱱᱟ ᱱᱤᱭᱟᱹ ᱵᱷᱤᱰᱤᱭᱳ ᱵᱮᱱᱟᱣ ᱵᱮᱱᱟᱣ ᱛᱮ, ᱱᱟᱥᱮᱭᱟᱜ ᱥᱟᱵᱥᱠᱨᱟᱭᱤᱵ 500 600 ᱵᱟᱠᱚ ᱠᱩᱞᱩᱜ ᱠᱟᱱ ᱛᱤᱧᱟᱹ᱾ ᱱᱤᱭᱟᱹ ᱵᱷᱤᱰᱤᱭᱳ ᱢᱟᱫᱽᱫᱷᱚᱢ ᱛᱮ ᱠᱚᱢ ᱥᱮ ᱠᱚᱢ ᱤᱧ 1000 ᱫᱚ ᱛᱟᱵ ᱛᱤᱧ ᱯᱮ ᱥᱟᱵᱥᱠᱨᱟᱭᱵᱟᱨ, ᱛᱚᱵᱮ ᱤᱧ ᱦᱚᱸ ᱚᱱᱟ ᱫᱚ ᱨᱟᱹᱥᱠᱟᱹᱧ ᱟᱹᱭᱠᱟᱹᱣᱟ᱾ ᱢᱟ ᱛᱚᱵᱮ ᱟᱨᱚ ᱟᱯᱮ ᱠᱚ ᱛᱟᱞᱟᱨᱮ ᱤᱧ ᱢᱚᱡᱽ ᱢᱚᱡᱽ ᱠᱟᱛᱷᱟᱧ ᱟᱹᱜᱩᱭᱟ᱾ ᱢᱟ ᱛᱚᱵᱮ ᱡᱚᱦᱟᱨ᱾ ᱠᱟᱫᱟ᱾ ᱛᱚ ᱦᱤᱸᱫᱟᱭᱟ ᱵᱚᱠᱟ ᱪᱳᱫᱟ ᱠᱟᱹᱦᱤᱸᱠᱟᱨ ᱥᱩᱠᱩᱢᱟᱨ ᱥᱚᱨᱮᱱ, ᱟᱢ